ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱪᱮᱫ ᱞᱮᱠᱟ ᱢᱮᱱᱟᱜ ᱵᱚᱱᱟ ᱠᱚᱢᱮᱱᱴ ᱠᱟᱛᱮ ᱞᱟᱹᱭ ᱢᱟ᱾ ᱟᱨ ᱟᱵᱚ ᱫᱚ ᱱᱟᱦᱟᱜ ᱚᱱᱠᱟ ᱫᱚ ᱴᱷᱤᱠ ᱴᱷᱟᱠ ᱵᱟᱲᱟ ᱜᱮ᱾ ᱵᱟᱹᱵᱩ ᱜᱮ ᱱᱟᱦᱟᱜ ᱱᱟᱥᱮ ᱰᱮᱢᱮᱡᱽ ᱧᱚᱜ ᱟᱠᱟᱱᱟ, ᱚᱱᱮ ᱚᱱᱠᱟ ᱠᱚᱭᱚᱜ ᱵᱮᱥ ᱴᱷᱤᱠ ᱵᱟᱭ ᱠᱚᱭᱚᱜ ᱫᱟᱲᱮᱭᱟᱜ ᱠᱟᱱᱟ, ᱦᱮᱸ ᱪᱮ? ᱟᱨ ᱛᱟᱲᱟᱢ ᱠᱚ ᱱᱟᱦᱟᱜ ᱠᱚᱢᱡᱩᱨᱤ ᱟᱠᱟᱱᱟᱭ, ᱛᱟᱲᱟᱢ ᱦᱚᱸ ᱵᱟᱭ ᱛᱟᱲᱟᱢ ᱫᱟᱲᱮᱭᱟᱜ ᱠᱟᱱᱟ, ᱡᱚᱢ ᱠᱚ ᱠᱟᱹᱡ ᱮ ᱰᱮᱢᱮᱡᱽ ᱧᱚᱜ ᱟᱠᱟᱱᱟ᱾ ᱟᱫᱚ ᱚᱱᱟ ᱵᱟᱠᱷᱨᱟ ᱜᱮ ᱱᱟᱦᱟᱜ ᱱᱤᱛᱚᱜ ᱢᱮᱰᱤᱠᱮᱞ ᱥᱮᱫ ᱵᱚᱱ ᱪᱟᱞᱟᱜ ᱠᱟᱱᱟ᱾ ᱟᱵᱚ ᱢᱟ ᱱᱟᱦᱟᱜ ᱱᱚᱜᱼᱚ ᱱᱚᱝᱠᱟ ᱢᱮᱱᱟᱜ ᱟᱠᱟᱫ ᱵᱚᱱᱟ, ᱟᱨ ᱟᱯᱮ ᱠᱚᱜᱮ ᱪᱮᱫ ᱞᱮᱠᱟ ᱢᱮᱱᱟᱜ ᱯᱮᱭᱟ ᱛᱟᱵᱚᱱ ᱞᱟᱹᱭ ᱢᱟ᱾ ᱱᱚᱛᱮ ᱠᱷᱚᱱ ᱢᱮᱰᱟᱢ ᱮ ᱚᱰᱚᱠᱚᱜ ᱠᱟᱱᱟ, ᱟᱨ ᱵᱟᱵᱟ ᱦᱟᱜ ᱢᱟ ᱱᱟᱦᱟᱜ ᱛᱮᱦᱮᱧ ᱪᱷᱩᱴᱤ ᱜᱮᱭᱟ, ᱮᱱᱠᱷᱟᱱ ᱩᱱᱤ ᱫᱚ ᱟᱨᱦᱚᱸ ᱠᱟᱹᱢᱤ ᱜᱮ ᱪᱟᱞᱟᱣ ᱠᱟᱱᱟᱭ᱾ ᱠᱟᱹᱢᱤ ᱫᱚ ᱱᱟᱦᱟᱜ ᱵᱤᱴᱤ ᱤᱫᱤ ᱦᱚᱴᱚ ᱠᱟᱫᱮᱭᱟ ᱥᱠᱩᱞ ᱛᱮ, ᱟᱵᱚ ᱫᱚ ᱢᱮᱰᱤᱠᱮᱞ ᱥᱮᱫ ᱵᱚᱱ ᱪᱟᱞᱟᱜ ᱠᱟᱱᱟ᱾ ᱟᱨ ᱟᱭᱳ ᱱᱟᱦᱟᱜ ᱱᱟᱞᱦᱟ ᱥᱮᱱᱮ ᱪᱟᱞᱟᱣ ᱠᱟᱱᱟ ᱟᱭᱳ ᱦᱚᱸ᱾ ᱟᱵᱚ ᱢᱟ ᱡᱷᱚᱨᱟᱰᱤ ᱥᱮᱫ ᱵᱚᱱ ᱪᱟᱞᱟᱣ ᱞᱮᱱᱟ, ᱩᱢᱩᱞ ᱞᱮᱱᱟ ᱵᱚᱱ ᱚᱱᱛᱮ ᱨᱮᱜᱮ, ᱫᱟᱜ ᱮ ᱧᱩᱨᱮᱫ ᱛᱟᱦᱮᱸᱫ ᱟᱹᱰᱤ ᱥᱚᱠᱛᱚ᱾ ᱟᱫᱚ ᱦᱮᱡ ᱠᱟᱛᱮ ᱱᱚᱜᱼᱚ ᱱᱚᱝᱠᱟ ᱵᱟᱹᱦᱩ ᱫᱚ ᱞᱩᱜᱽᱲᱤ ᱠᱚ ᱛᱟᱵᱚᱱᱮ ᱦᱟᱹᱨ ᱠᱟᱫᱟ, ᱟᱨ ᱟᱵᱚ ᱫᱚ ᱱᱚᱣᱟ ᱵᱚᱱ ᱦᱟᱹᱨ ᱠᱟᱫᱟ ᱥᱟᱦᱟᱱ ᱠᱚ᱾ ᱟᱡ ᱫᱚ ᱞᱩᱜᱽᱲᱤ ᱯᱟᱹᱲᱤ ᱛᱟᱭ᱾ ᱦᱤᱡᱩᱜ ᱢᱮ, ᱫᱟᱜ ᱮ ᱧᱩᱨᱮᱜᱼᱟ, ᱩᱢᱩᱞᱚᱜ ᱢᱮ᱾ ᱚᱱᱟ ᱞᱚᱦᱚᱫᱟᱜ ᱫᱚ ᱞᱚᱦᱚᱫ ᱟᱠᱟᱱᱟ, ᱱᱤᱛᱚᱜ ᱫᱚ ᱟᱢ ᱢᱤᱫ ᱫᱷᱟᱣ ᱩᱢᱩᱞᱚᱜ ᱢᱮ᱾ ᱟᱨ ᱴᱟᱴᱠᱟ ᱜᱮ ᱫᱟᱜ ᱮ ᱧᱩᱨ ᱠᱮᱫ ᱪᱮ, ᱴᱷᱤᱠᱟᱹ ᱦᱚᱸ ᱵᱟᱵᱚᱱ ᱫᱟᱲᱮᱭᱟᱫᱟ ᱪᱮᱫ ᱵᱚᱱ ᱪᱤᱠᱟᱹᱭᱟ᱾ ᱟᱨ ᱪᱟᱞᱟᱣ ᱟᱠᱟᱱᱟ ᱵᱚᱱ ᱟᱵᱚ ᱢᱟ ᱢᱮᱰᱤᱠᱮᱞ ᱥᱮᱫ, ᱟᱨ ᱫᱚᱛᱚ ᱠᱚᱜᱮ ᱠᱟᱹᱡ ᱞᱚᱦᱚᱫ ᱵᱟᱲᱟ ᱧᱚᱜ ᱮᱱᱟ᱾ ᱱᱚᱰᱮ ᱡᱟᱦᱟᱸ ᱛᱤᱱᱟᱹᱜ ᱛᱟᱦᱮᱸ ᱞᱮᱱᱟ, ᱛᱟᱥᱮ ᱞᱮᱱᱟ, ᱮᱱᱮ ᱤᱱᱟᱹ ᱠᱚ ᱞᱚᱦᱚᱫ ᱟᱠᱟᱱᱟ᱾ ᱟᱨ ᱱᱚᱣᱟ ᱵᱟᱹᱵᱩᱣᱟᱜ ᱰᱨᱮᱥ ᱠᱚ ᱟᱹᱰᱤ ᱜᱟᱱ ᱞᱚᱦᱚᱫ ᱮᱱᱟ᱾ ᱟᱨ ᱨᱤᱢᱤᱞ ᱫᱚ ᱟᱨᱦᱚᱸᱭ ᱨᱤᱢᱤᱞ ᱟᱠᱟᱫ ᱜᱮᱭᱟ ᱯᱩᱨᱟᱹ᱾ ᱱᱮᱛᱮ ᱫᱷᱟᱨᱟ ᱜᱮ ᱧᱩᱨᱮᱜᱼᱟᱭ, ᱱᱚᱣᱟ ᱥᱟᱭᱤᱰ ᱫᱚ ᱩᱱᱟᱹᱜ ᱵᱟᱭ ᱧᱩᱨᱮᱜᱼᱟ᱾ ᱛᱚᱵᱮ ᱮᱱᱟᱝ ᱢᱟ ᱨᱟᱱ ᱟᱹᱜᱩ ᱵᱚᱱ ᱪᱟᱞᱟᱣ ᱞᱮᱱᱟ, ᱟᱨ ᱚᱱᱠᱟ ᱫᱚ ᱥᱩᱭ ᱦᱩᱱᱟᱹᱝ ᱦᱟᱛᱟᱣ ᱨᱮᱱᱟᱜ ᱛᱟᱦᱮᱸ ᱞᱮᱱᱟ᱾ ᱟᱫᱚ ᱰᱚᱠᱴᱚᱨᱮ ᱢᱮᱱ ᱠᱮᱜᱼᱟ ᱱᱟᱦᱟᱜ ᱛᱟᱵᱚᱱ, ᱤᱱᱟᱹ ᱨᱟᱱ ᱜᱮ ᱡᱟᱦᱟᱸ ᱯᱮ ᱤᱫᱤ ᱟᱠᱟᱫ, ᱤᱱᱟᱹᱜᱮ ᱡᱚᱢ ᱦᱟᱛᱟᱲ ᱢᱟ, ᱡᱩᱫᱤ ᱱᱟᱦᱟᱜ ᱵᱟᱭ ᱵᱮᱥᱚᱜᱼᱟ, ᱵᱟᱨ ᱯᱮ ᱫᱤᱱ ᱯᱚᱨᱮ ᱧᱮᱞᱟᱵᱚᱱ, ᱤᱧᱡᱮᱠᱥᱚᱱ ᱱᱟᱦᱟᱜ ᱵᱟᱠᱷᱟᱱ ᱵᱚᱱ ᱞᱟᱜᱟᱣᱟᱭᱟ᱾ ᱟᱨ ᱤᱱᱟᱹ ᱯᱚᱨᱮ ᱟᱵᱚ ᱦᱚᱸ ᱚᱱᱛᱮ ᱠᱷᱚᱱ ᱦᱮᱡ ᱵᱟᱲᱟ ᱠᱟᱛᱮᱫ ᱱᱟᱞᱦᱟ ᱥᱮᱫ ᱵᱚᱱ ᱪᱟᱞᱟᱣᱮᱱᱟ᱾ ᱟᱨ ᱱᱤᱛᱚᱜ ᱩᱛᱟᱹᱨ ᱵᱚᱱ ᱪᱷᱩᱴᱤᱜ ᱠᱟᱱᱟ, 7 ᱵᱟᱡᱮ ᱩᱛᱟᱹᱨ᱾ ᱟᱫᱚ ᱱᱚᱜᱼᱚ ᱱᱚᱣᱟ ᱵᱚᱱ ᱟᱹᱜᱩ ᱛᱚᱨᱟ ᱟᱠᱟᱫ ᱠᱚᱣᱟ ᱟᱵᱚᱨᱮᱱ ᱦᱤᱨᱳ ᱛᱟᱠᱚ, ᱵᱟᱹᱵᱩ, ᱵᱤᱴᱤ ᱟᱨ ᱵᱟᱹᱦᱩ᱾ ᱟᱨ ᱦᱚᱸ, ᱴᱷᱤᱠ, ᱴᱷᱤᱠ᱾ ᱢᱟ, ᱱᱚᱜᱼᱚᱭ ᱦᱟᱹᱴᱤᱧ ᱵᱤᱱ᱾ ᱵᱟᱹᱵᱩ ᱦᱚᱸ ᱦᱟᱹᱴᱤᱧᱚᱜᱼᱟ ᱵᱤᱱ᱾ ᱟᱹᱵᱤᱱ ᱠᱚᱢ ᱠᱚᱢ᱾ ᱡᱚᱛᱚ ᱦᱚᱲ ᱢᱤᱫᱴᱤᱡ ᱢᱤᱫᱴᱤᱡ᱾ ᱛᱟᱲᱟᱢ ᱦᱚᱸ ᱵᱟᱭ ᱫᱟᱲᱮᱭᱟᱜ ᱠᱟᱱᱟ, ᱯᱩᱨᱟᱹ ᱰᱮᱢᱮᱡᱽ ᱟᱠᱟᱱᱟ ᱛᱟᱵᱚᱱ᱾ ᱛᱟᱲᱟᱢ ᱠᱷᱟᱱ ᱦᱤᱞᱟᱹᱜ ᱠᱟᱱᱟ, ᱚᱱᱠᱟ ᱵᱷᱟᱭᱵᱨᱮᱥᱚᱱᱚᱜ ᱠᱟᱱᱟᱭ᱾ ᱟᱨ ᱪᱮᱫ ᱠᱚ ᱚᱸᱰᱮ ᱚᱱᱠᱟ ᱠᱷᱩᱜ ᱠᱟᱱᱟᱭ᱾ ᱴᱷᱤᱠ ᱜᱮᱭᱟ ᱛᱚᱵᱮ, ᱱᱟᱹᱭ, ᱟᱹᱵᱤᱱ ᱦᱮᱵᱮ ᱧᱚᱜᱮ ᱵᱤᱱ᱾ ᱤᱧ ᱫᱚᱧ ᱦᱮᱵᱮ ᱠᱮᱫᱟ, ᱤᱧ ᱡᱟᱦᱟᱸ ᱥᱮᱫ ᱤᱧ ᱩᱴᱷᱟᱹᱜ ᱠᱟᱱᱟ, ᱨᱟᱜᱮᱜᱼᱟ ᱛᱟᱵᱚᱱ, ᱯᱟᱸᱡᱟ ᱠᱟᱱᱟᱭ᱾ ᱟᱨ ᱛᱚᱵᱮ ᱱᱤᱛᱚᱜ ᱫᱚ ᱟᱢ ᱫᱚ ᱱᱚᱰᱮ ᱯᱚᱠᱚᱲᱟ ᱡᱚᱢ ᱢᱮ, ᱠᱚᱢ ᱫᱷᱟᱨᱟ ᱮᱢ ᱧᱚᱜ ᱟᱭ ᱵᱤᱱ, ᱟᱡ ᱦᱚᱸ ᱟᱹᱰᱤ ᱠᱚᱲᱟ ᱡᱚᱢ ᱨᱮᱫᱚ ᱮᱠ ᱱᱚᱢᱵᱚᱨ ᱛᱟᱵᱚᱱ ᱢᱮᱱᱟᱭᱟ ᱵᱟᱹᱵᱩ ᱫᱚ᱾ ᱟᱨ ᱟᱵᱚ ᱫᱚ ᱱᱤᱛᱚᱜ ᱡᱤᱨᱟᱹᱣ ᱵᱟᱲᱟ ᱧᱚᱜᱚᱜᱼᱟ ᱵᱚᱱ, ᱠᱩᱞᱦᱤ ᱥᱮᱫ ᱨᱮᱵᱚᱱ ᱫᱩᱲᱩᱵ ᱡᱤᱨᱟᱹᱣ ᱵᱟᱲᱟ ᱧᱚᱜᱚᱜᱼᱟ, ᱟᱵᱚᱨᱮᱱ ᱜᱟᱛᱮ ᱠᱚᱲᱟ ᱠᱚ ᱥᱟᱞᱟᱜ ᱵᱚᱱ ᱧᱟᱯᱟᱢ ᱵᱟᱲᱟ ᱧᱚᱜᱚᱜᱼᱟ᱾ ᱟᱫᱚ ᱤᱱᱟᱹ ᱯᱚᱨ ᱱᱟᱦᱟᱜ ᱫᱟᱠᱟ ᱵᱚᱱ ᱡᱚᱢᱟ᱾ ᱡᱚᱛᱚ ᱠᱚᱜᱮ ᱥᱟᱹᱜᱩᱱ ᱥᱮᱛᱟᱜ᱾ ᱟᱨ ᱵᱤᱴᱤ ᱱᱟᱦᱟᱜ ᱱᱤᱛᱚᱜ ᱴᱤᱭᱩᱥᱚᱱ ᱵᱚᱱ ᱤᱫᱤ ᱦᱚᱴᱚ ᱠᱟᱭ ᱠᱟᱱᱟ, ᱚᱱᱛᱮ ᱛᱟᱨᱟ ᱜᱮ ᱵᱷᱤᱰᱤᱭᱳ ᱠᱚᱵᱚᱱ ᱟᱯᱞᱳᱰ ᱛᱚᱨᱟᱭᱟ᱾ ᱟᱨ ᱚᱱᱛᱮ ᱛᱟᱨᱟ ᱜᱮ ᱱᱟᱦᱟᱜ ᱵᱷᱤᱰᱤᱭᱳ ᱠᱚᱵᱚᱱ ᱟᱯᱞᱳᱰ ᱛᱚᱨᱟᱭᱟ᱾ ᱟᱨ ᱛᱮᱦᱮᱧᱟᱜ ᱠᱟᱹᱢᱤ ᱫᱚ ᱱᱟᱦᱟᱜ ᱪᱮᱫ ᱠᱚ, ᱦᱚᱞᱟ ᱢᱟ ᱚᱱᱮ ᱚᱱᱠᱟ ᱵᱚᱱ ᱠᱟᱹᱢᱤ ᱵᱟᱲᱟ ᱠᱮᱜᱼᱟ᱾ ᱟᱨ ᱵᱟᱹᱵᱩ ᱫᱚ ᱡᱤᱨᱟᱹᱣ ᱨᱮᱜᱮ ᱢᱮᱱᱟᱭᱟ᱾ ᱠᱟᱹᱝᱠᱤ ᱦᱩᱭᱩᱜ ᱠᱟᱱᱟ, ᱞᱟᱜᱽᱲᱮ ᱮᱱᱮᱡ ᱫᱷᱤᱱᱟᱹᱝ ᱤᱱᱫᱤ ᱯᱟᱛᱟ᱾ ᱱᱮ ᱵᱟᱹᱵᱩ ᱠᱚᱲᱟ ᱞᱟᱹᱭᱮᱜᱼᱟ ᱤᱱᱫᱤ ᱯᱟᱛᱟ ᱦᱩᱭᱩᱜ ᱠᱟᱱᱟ ᱱᱟᱦᱟᱜ ᱠᱟᱹᱝᱠᱤ ᱨᱮ᱾ ᱟᱫᱚ ᱧᱮᱞᱮᱜᱼᱟ ᱵᱚᱱ, ᱚᱠᱛᱚ ᱠᱚ ᱦᱩᱭᱩᱜ ᱠᱷᱟᱱ ᱱᱟᱦᱟᱜ ᱚᱱᱛᱮ ᱵᱚᱱ ᱫᱟᱬᱟ ᱟᱹᱜᱩᱭᱟ᱾ ᱵᱟᱹᱵᱩ ᱫᱚ ᱦᱟᱸᱰᱮ ᱪᱟᱞᱟᱣ ᱠᱟᱱᱟᱭ᱾ ᱟᱨ ᱱᱚᱣᱟ ᱵᱞᱚᱜ ᱫᱚ ᱛᱚᱵᱮ ᱱᱤᱝᱠᱟᱹ ᱫᱷᱟᱨᱟ ᱜᱮ ᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾